ᱦᱟᱭ ᱫᱳᱥᱛᱳ, ᱜᱩᱰ ᱢᱚᱨᱱᱤᱝ᱾ ᱟᱥᱟᱜ ᱠᱟᱹᱱᱟᱹᱧ ᱡᱚᱛᱚ ᱦᱚᱲ ᱢᱚᱡᱽ ᱜᱮ ᱢᱮᱱᱟᱜ ᱯᱮᱭᱟ᱾ ᱛᱮᱦᱮᱧ ᱵᱚᱱ ᱦᱮᱡ ᱪᱩᱠᱟᱹᱣ ᱠᱟᱱᱟ ᱮᱠᱫᱚᱢ ᱱᱤᱭᱟᱹ ᱵᱷᱤᱰᱤᱭᱳ ᱥᱤᱨᱤᱡᱽ ᱨᱮᱱᱟᱜ ᱞᱟᱥᱴ ᱵᱷᱤᱰᱤᱭᱳ ᱨᱮ, ᱚᱨᱛᱷᱟᱛ ᱰᱮ 21 ᱨᱮ᱾ ᱟᱨ ᱛᱮᱦᱮᱧ ᱰᱮ 21 ᱨᱮ ᱡᱚᱛᱚ ᱠᱷᱚᱱ ᱢᱤᱫᱴᱮᱱ ᱡᱚᱵᱚᱨᱫᱚᱥᱛ ᱢᱤᱫᱴᱮᱱ ᱠᱚᱱᱴᱮᱱᱴ ᱵᱚᱱ ᱰᱤᱥᱠᱟᱥᱟ, ᱡᱟᱦᱟᱸ ᱫᱚ ᱟᱵᱚᱣᱟᱜ ᱞᱟᱭᱤᱯᱷ ᱮ ᱪᱮᱧᱡᱤᱝ ᱫᱟᱲᱮᱭᱟᱜᱼᱟ᱾ ᱥᱳ ᱯᱷᱨᱮᱱᱰ, ᱡᱚᱛᱚ ᱦᱚᱲ ᱢᱚᱡᱽ ᱛᱮ ᱫᱷᱮᱭᱟᱱ ᱠᱟᱛᱮ ᱵᱚᱱ ᱧᱮᱞᱟ, ᱫᱷᱮᱭᱟᱱ ᱠᱟᱛᱮ ᱵᱚᱱ ᱵᱩᱡᱷᱟᱹᱣᱟ᱾ ᱟᱨ ᱡᱩᱫᱤ ᱢᱚᱡᱽ ᱵᱚᱱ ᱟᱹᱭᱠᱟᱹᱣᱟ, ᱟᱥᱟᱜ ᱠᱟᱹᱱᱟᱹᱧ ᱢᱚᱡᱽ ᱵᱚᱱ ᱟᱹᱭᱠᱟᱹᱣᱟ, ᱟᱨ ᱡᱟᱹᱥᱛᱤ ᱥᱮ ᱡᱟᱹᱥᱛᱤ ᱦᱚᱲ ᱴᱷᱮᱱ ᱱᱤᱭᱟᱹ ᱵᱷᱤᱰᱤᱭᱳ ᱵᱚᱱ ᱥᱮᱭᱟᱨᱟ, ᱛᱟᱠᱤ ᱡᱚᱛᱚ ᱦᱚᱲ ᱱᱤᱭᱟᱹ ᱵᱷᱤᱰᱤᱭᱳ ᱠᱚ ᱧᱟᱢ ᱫᱟᱲᱮᱭᱟᱜ᱾ ᱟᱨ ᱡᱩᱫᱤ ᱢᱚᱡᱽ ᱵᱚᱱ ᱟᱹᱭᱠᱟᱹᱣᱟ, ᱚᱵᱚᱥᱥᱳᱭ ᱵᱚᱱ ᱞᱟᱭᱤᱠᱟ, ᱟᱨ ᱠᱚᱢᱮᱱᱴ ᱮᱢ ᱫᱚ ᱚᱵᱚᱥᱥᱳᱭ ᱵᱟᱵᱚᱱ ᱦᱤᱲᱤᱧᱟ᱾ ᱟᱨ ᱡᱟᱦᱟᱸ ᱪᱮᱱᱮᱞ ᱢᱮᱱᱟᱜ ᱠᱟᱫᱟ, ᱱᱤᱭᱟᱹ ᱪᱮᱱᱮᱞ ᱚᱵᱚᱥᱥᱳᱭ ᱥᱟᱵᱥᱠᱨᱟᱭᱤᱵ ᱠᱟᱛᱮ ᱫᱚᱦᱚ ᱠᱟᱛᱟ ᱵᱚᱱ ᱯᱮ, ᱟᱨ ᱱᱳᱴᱤᱯᱷᱤᱠᱮᱥᱚᱱ ᱵᱮᱞ ᱟᱭᱠᱚᱱ ᱦᱚᱸ ᱚᱱ ᱠᱟᱛᱮ ᱫᱚᱦᱚ ᱠᱟᱜ, ᱛᱟᱠᱤ ᱠᱚᱱᱴᱤᱱᱤᱭᱩ ᱱᱤᱭᱟᱹ ᱵᱷᱤᱰᱤᱭᱳ ᱯᱮ, ᱱᱚᱝᱠᱟᱱ ᱵᱷᱤᱰᱤᱭᱳ ᱯᱮ ᱧᱟᱢ ᱤᱫᱤ, ᱟᱨ ᱡᱟᱹᱥᱛᱤ ᱥᱮ ᱡᱟᱹᱥᱛᱤ ᱦᱚᱲ ᱴᱷᱮᱱ ᱤᱧ ᱯᱳᱸᱪᱷᱟᱣ ᱫᱟᱲᱮ ᱟᱵᱚᱣᱟᱜ ᱢᱳᱴᱤᱵᱷᱮᱥᱚᱱ ᱨᱩᱯ ᱛᱮ᱾ ᱦᱮᱸ ᱯᱷᱨᱮᱱᱰ, ᱛᱮᱦᱮᱧ ᱡᱟᱦᱟᱸ ᱵᱤᱥᱚᱭ ᱱᱤᱭᱮ ᱵᱚᱱ ᱰᱤᱥᱠᱟᱥᱟ ᱥᱮ ᱡᱟᱦᱟᱸ ᱵᱚᱱ ᱪᱟᱨᱪᱟᱭᱟ, ᱡᱟᱦᱟᱸ ᱵᱤᱥᱚᱭ ᱱᱤᱭᱮ, ᱥᱮᱴᱟ ᱦᱩᱭᱩᱜ ᱠᱟᱱᱟ ᱡᱮ ᱟᱵᱚᱣᱟᱜ ᱦᱮᱵᱤᱴ ᱨᱮᱱᱟᱜ ᱢᱩᱞ ᱢᱚᱱᱛᱨᱚ ᱪᱮᱫ ᱠᱟᱱᱟ, ᱟᱵᱚᱣᱟᱜ ᱦᱮᱵᱤᱴ ᱥᱮ ᱚᱵᱷᱭᱟᱥ ᱨᱮᱱᱟᱜ ᱢᱩᱞ ᱢᱚᱱᱛᱨᱚ ᱥᱮ ᱪᱟᱵᱤ ᱠᱟᱴᱷᱤ ᱪᱮᱫ ᱠᱟᱱᱟ, ᱪᱮᱫ ᱠᱚᱧ ᱪᱤᱠᱟ ᱞᱮᱠᱷᱟᱡ ᱡᱮ ᱤᱧ ᱤᱧᱟᱹᱜ ᱦᱮᱵᱤᱴ ᱨᱤᱧ ᱦᱮᱡ ᱫᱟᱲᱮᱭᱟᱜᱼᱟ, ᱪᱮᱫ ᱠᱚᱧ ᱪᱤᱠᱟ ᱞᱮᱠᱷᱟᱡ ᱤᱧ ᱥᱟᱠᱥᱮᱥ ᱞᱟᱭᱤᱱ ᱨᱤᱧ ᱯᱳᱸᱪᱷᱟᱣ ᱫᱟᱲᱮᱭᱟᱜᱼᱟ, ᱪᱮᱫ ᱠᱚᱧ ᱪᱤᱠᱟ ᱞᱮᱠᱷᱟᱡ ᱤᱧᱟᱹᱜ ᱡᱟᱦᱟᱸ ᱠᱟᱹᱢᱤ ᱠᱟᱱᱟ, ᱨᱤᱥᱮᱱᱴᱞᱤ ᱱᱤᱛᱚᱜ ᱡᱟᱦᱟᱱᱟᱜ ᱜᱤᱧ ᱪᱤᱠᱟᱹᱭᱮᱫ ᱠᱟᱱ, ᱚᱱᱟ ᱡᱤᱱᱤᱥ ᱤᱧᱤᱧ ᱥᱟᱠᱥᱮᱥ ᱦᱟᱥᱤᱞ ᱫᱟᱲᱮᱭᱟᱜᱼᱟ, ᱚᱱᱟ ᱡᱤᱱᱤᱥ ᱨᱮ ᱤᱧᱤᱧ ᱥᱟᱠᱥᱮᱥ ᱫᱟᱲᱮᱭᱟᱜᱼᱟ᱾ ᱥᱳ ᱯᱷᱨᱮᱱᱰ, ᱦᱟᱭ ᱫᱳᱥᱛᱳ, ᱤᱧ ᱥᱚᱯᱚᱱ ᱥᱚᱨᱮᱱ, ᱥᱟᱱᱛᱟᱲ ᱢᱳᱴᱤᱵᱷᱮᱥᱚᱱᱟᱞ ᱥᱯᱤᱠᱟᱨ ᱥᱟᱶᱛᱮ ᱚᱱᱞᱟᱭᱤᱱ ᱴᱨᱮᱱᱟᱨ᱾ ᱛᱮᱦᱮᱧ ᱟᱯᱮ ᱟᱭᱢᱟ ᱟᱭᱢᱟ ᱥᱣᱟᱜᱚᱛ ᱤᱧ ᱮᱢᱟᱯᱮ ᱠᱟᱱᱟ᱾ ᱱᱤᱭᱟᱹ ᱥᱚᱸᱜᱮ ᱛᱮ ᱢᱩᱪᱟᱹᱫ ᱵᱷᱤᱰᱤᱭᱳ ᱨᱮ ᱟᱭᱢᱟ ᱟᱭᱢᱟ ᱫᱩᱞᱟᱹᱲ ᱤᱧ ᱮᱢᱟᱯᱮ ᱠᱟᱱᱟ᱾ ᱛᱮᱦᱮᱧᱟᱜ ᱡᱟᱦᱟᱸ ᱵᱤᱥᱚᱭ ᱠᱟᱱᱟ ᱡᱮ ᱟᱵᱚᱣᱟᱜ ᱥᱟᱠᱥᱮᱥ ᱨᱮᱱᱟᱜ ᱥᱮ ᱦᱮᱵᱤᱴ ᱨᱮᱱᱟᱜ ᱪᱟᱵᱤ ᱠᱟᱴᱷᱤ ᱪᱮᱫ ᱠᱟᱱᱟ᱾ ᱥᱳ ᱥᱤᱢᱯᱩᱞ ᱜᱮᱭᱟ ᱯᱷᱨᱮᱱᱰ, ᱮᱢᱚᱱ ᱠᱤᱪᱷᱩ ᱴᱟᱯ ᱵᱮᱯᱟᱨ ᱫᱚ ᱵᱟᱝ ᱠᱟᱱᱟ᱾ ᱟᱵᱚ ᱟᱭᱢᱟ ᱫᱤᱱ ᱠᱷᱚᱱ ᱵᱚᱱ ᱟᱸᱡᱚᱢ ᱟᱹᱜᱩ ᱠᱟᱜ ᱜᱮᱭᱟ, ᱵᱟᱲᱟᱭ ᱟᱹᱜᱩ ᱠᱟᱜ ᱜᱮᱭᱟ ᱵᱚᱱ, ᱡᱚᱛᱚ ᱦᱚᱲ ᱜᱮᱵᱚᱱ ᱵᱟᱲᱟᱭᱟ, ᱵᱟᱴ ᱱᱤᱭᱟᱹ ᱡᱤᱱᱤᱥ ᱨᱮ ᱟᱵᱚ ᱫᱷᱮᱭᱟᱱ ᱵᱟᱵᱚᱱ ᱟᱹᱜᱩ ᱠᱟᱫᱟ᱾ ᱥᱳ ᱯᱷᱨᱮᱱᱰ, ᱪᱟᱵᱤ ᱠᱟᱴᱷᱤ ᱵᱚᱞᱛᱮ ᱜᱮᱞᱮ ᱱᱚᱛᱩᱱ ᱠᱳᱱᱳ ᱡᱤᱱᱤᱥ ᱫᱚ ᱵᱟᱝ ᱠᱟᱱᱟ, ᱱᱟᱭᱟ ᱠᱳᱱᱳ ᱡᱤᱱᱤᱥ ᱫᱚ ᱵᱟᱝ ᱠᱟᱱᱟ᱾ ᱡᱟᱥᱴ ᱠᱟᱹᱴᱤᱡ ᱠᱷᱚᱡ ᱜᱮᱵᱚᱱ ᱵᱟᱲᱟᱭ ᱟᱹᱜᱩ ᱠᱟᱫᱟ, ᱠᱟᱹᱴᱤᱡ ᱠᱷᱚᱡ ᱡᱚᱠᱷᱚᱱ ᱯᱨᱟᱭᱢᱟᱨᱤ ᱥᱠᱩᱞ ᱵᱚᱱ ᱯᱟᱲᱦᱟᱜ ᱠᱟᱱ ᱛᱟᱦᱮᱱᱟ, ᱛᱚᱠᱷᱚᱱ ᱠᱷᱚᱡ ᱜᱮᱵᱚᱱ ᱟᱸᱡᱚᱢ ᱟᱹᱜᱩ ᱠᱟᱫᱟ, ᱱᱤᱛᱚᱜ ᱦᱚᱸ ᱯᱚᱨᱡᱚᱱᱛᱚ ᱚᱱᱟ ᱡᱤᱱᱤᱥ ᱵᱚᱱ ᱟᱸᱡᱚᱢ ᱤᱫᱤᱭᱮᱫ ᱠᱟᱱ ᱜᱮᱭᱟ᱾ ᱵᱟᱴ ᱚᱱᱟ ᱡᱤᱱᱤᱥ ᱨᱮ ᱱᱟᱥᱮᱱᱟᱜ ᱦᱚᱸ ᱦᱚᱭᱛᱳ ᱫᱷᱮᱭᱟᱱ ᱵᱟᱵᱚᱱ ᱟᱹᱜᱩ ᱠᱟᱫᱟ, ᱟᱨ ᱚᱱᱟ ᱫᱷᱮᱭᱟᱱ ᱵᱟᱵᱚᱱ ᱟᱹᱜᱩ ᱠᱟᱜ ᱠᱷᱟᱹᱛᱤᱨ ᱛᱮ ᱱᱤᱛᱚᱜ ᱦᱟᱹᱵᱤᱡ ᱛᱮ ᱟᱵᱚᱣᱟᱜ ᱦᱮᱵᱤᱴ ᱨᱮ ᱠᱳᱱᱳ ᱡᱤᱱᱤᱥ ᱵᱟᱝ ᱦᱮᱡ ᱠᱟᱱᱟ᱾ ᱟᱨ ᱢᱤᱫ ᱵᱟᱨ ᱡᱤᱱᱤᱥ ᱦᱚᱭᱛᱳ ᱦᱮᱵᱤᱴ ᱨᱮ ᱦᱮᱡ ᱠᱟᱱ ᱨᱮᱦᱚᱸ, ᱦᱚᱭᱛᱳ ᱠᱷᱟᱨᱟᱯ ᱡᱤᱱᱤᱥ ᱜᱮ ᱦᱮᱡ ᱠᱟᱱᱟ, ᱥᱟᱹᱦᱤ ᱡᱤᱱᱤᱥ ᱫᱚ ᱵᱟᱝ ᱦᱮᱡ ᱫᱟᱲᱮ ᱠᱟᱫᱟ ᱟᱵᱚᱣᱟᱜ ᱞᱟᱭᱤᱯᱷ ᱨᱮ, ᱡᱟᱦᱟᱸ ᱫᱚ ᱤᱢᱯᱨᱩᱵᱷᱢᱮᱱᱴ ᱦᱩᱭ ᱫᱟᱲᱮᱭᱟᱜᱼᱟ᱾ ᱵᱟᱴ ᱚᱱᱟ ᱡᱟᱦᱟᱸ ᱡᱤᱱᱤᱥ ᱠᱟᱱᱟ, ᱚᱱᱟ ᱟᱵᱚᱣᱟᱜ ᱦᱮᱵᱤᱴ ᱮ ᱪᱮᱧᱡᱽ ᱫᱟᱲᱮᱭᱟᱜᱼᱟ, ᱥᱮᱴᱟ ᱦᱩᱭᱩᱜ ᱠᱟᱱᱟ ᱥᱤᱢᱯᱤᱞ ᱡᱤᱱᱤᱥ ᱢᱤᱫᱴᱮᱱ, ᱥᱮᱴᱟ ᱦᱩᱭᱩᱜ ᱠᱟᱱᱟ ᱨᱩᱴᱤᱱ᱾ ᱦᱮᱸ ᱯᱷᱨᱮᱱᱰ, ᱨᱩᱴᱤᱱ ᱢᱤᱫᱴᱮᱱ ᱠᱟᱹᱴᱤᱡ ᱡᱤᱱᱤᱥ, ᱠᱟᱹᱴᱤᱡ ᱠᱷᱚᱡ ᱵᱚᱱ ᱟᱸᱡᱚᱢ ᱟᱹᱜᱩ ᱠᱟᱫᱟ, ᱟᱭᱢᱟ ᱫᱤᱱ ᱠᱷᱚᱡ ᱵᱚᱱ ᱟᱸᱡᱚᱢ ᱟᱹᱜᱩ ᱠᱟᱫᱟ, ᱵᱟᱪᱯᱟᱱ ᱠᱷᱚᱡ ᱵᱚᱱ ᱟᱸᱡᱚᱢ ᱟᱹᱜᱩ ᱠᱟᱫᱟ ᱡᱮ ᱨᱩᱴᱤᱱ ᱵᱚᱞᱮ ᱢᱤᱫᱴᱮᱱ ᱡᱤᱱᱤᱥ, ᱵᱟᱴ ᱨᱩᱴᱤᱱ ᱡᱟᱦᱟᱸ ᱡᱤᱱᱤᱥ ᱠᱟᱱᱟ, ᱛᱤᱱᱟᱹᱜ ᱦᱚᱲ ᱢᱮᱱᱴᱮᱱ ᱠᱟᱛᱮ ᱵᱚᱱ ᱪᱟᱞᱟᱜ ᱠᱟᱱᱟ? ᱦᱮᱸ ᱯᱷᱨᱮᱱᱰ, ᱛᱤᱱᱟᱹᱜ ᱦᱚᱲ ᱚᱱᱟ ᱨᱩᱴᱤᱱ ᱢᱮᱱᱴᱮᱱ ᱠᱟᱛᱮ ᱵᱚᱱ ᱪᱟᱞᱟᱜ ᱠᱟᱱᱟ, ᱛᱤᱱᱟᱹᱜ ᱦᱚᱲ ᱨᱩᱴᱤᱱ ᱢᱮᱱᱴᱮᱱ ᱠᱟᱛᱮ ᱟᱵᱚ ᱰᱮᱞᱤ ᱠᱟᱹᱢᱤ, ᱰᱮᱞᱤ ᱞᱟᱭᱤᱯᱷ ᱨᱮᱱᱟᱜ ᱠᱟᱹᱢᱤ ᱵᱚᱱ ᱠᱟᱹᱢᱤᱭᱮᱫᱟ, ᱫᱤᱱᱟᱹᱢ ᱫᱤᱱ ᱨᱮᱱᱟᱜ ᱠᱟᱹᱢᱤ ᱡᱟᱦᱟᱸ ᱠᱟᱹᱢᱤ ᱠᱟᱱᱟ, ᱛᱤᱱᱟᱹᱜ ᱦᱚᱲ ᱵᱚᱱ ᱠᱟᱹᱢᱤᱭᱮᱫᱟ? ᱦᱚᱭᱛᱳ 99% ᱦᱚᱲ ᱚᱱᱟ ᱨᱩᱴᱤᱱ ᱢᱤᱞᱟᱹᱣ ᱛᱮ ᱵᱟᱵᱚᱱ ᱠᱟᱹᱢᱤᱭᱮᱫᱟ, ᱨᱩᱴᱤᱱ ᱦᱤᱥᱟᱹᱵ ᱛᱮ ᱵᱟᱵᱚᱱ ᱠᱟᱹᱢᱤᱭᱮᱫᱟ᱾ ᱵᱟᱴ ᱚᱱᱟ ᱤᱭᱟᱹᱛᱮ ᱟᱵᱚ 99% ᱦᱚᱲ ᱮᱠᱷᱚᱱᱳ ᱯᱚᱨᱡᱚᱱᱛᱚ ᱟᱱᱥᱟᱠᱥᱮᱥᱯᱷᱩᱞ ᱜᱮᱭᱟᱵᱚᱱ, ᱟᱨ 1% ᱦᱚᱲ ᱚᱱᱟ ᱤᱭᱟᱹᱛᱮ ᱥᱟᱠᱥᱮᱥᱯᱷᱩᱞ ᱜᱮᱭᱟ ᱠᱚ᱾ ᱦᱮᱸ ᱯᱷᱨᱮᱱᱰ, ᱟᱵᱚ ᱵᱚᱱ ᱵᱟᱲᱟᱭ ᱜᱮᱭᱟ ᱫᱩᱱᱤᱭᱟᱹ ᱨᱮ ᱡᱟ ᱥᱚᱢᱯᱚᱫ ᱢᱮᱱᱟᱜ ᱠᱟᱫᱟ, ᱫᱩᱱᱤᱭᱟᱹ ᱨᱮ ᱡᱟ ᱴᱟᱠᱟ ᱯᱚᱭᱥᱟ ᱢᱮᱱᱟᱜ ᱠᱟᱫᱟ, 99% ᱦᱚᱲ ᱡᱟᱦᱟᱸ ᱫᱚ ᱯᱷᱮᱞᱤᱭᱳᱨ ᱜᱮᱭᱟ ᱠᱚ, ᱡᱟᱦᱟᱸ ᱫᱚ 1% ᱴᱟᱠᱟ ᱯᱚᱭᱥᱟ ᱢᱮᱱᱟᱜ ᱠᱟᱫᱟ᱾ ᱵᱟᱴ ᱡᱟᱦᱟᱸ 1% ᱦᱚᱲ ᱠᱟᱱᱟ ᱠᱚ, ᱩᱱᱠᱩ 99% ᱴᱟᱠᱟ ᱯᱚᱭᱥᱟ ᱠᱚ ᱠᱟᱵᱡᱟᱣ ᱠᱟᱫᱟ᱾ ᱠᱟᱨᱚᱱ ᱫᱚ ᱦᱩᱭᱩᱜ ᱠᱟᱱᱟ ᱢᱤᱫᱴᱮᱱ ᱜᱮ ᱯᱷᱨᱮᱱᱰ, ᱩᱱᱠᱩ ᱨᱩᱴᱤᱱ ᱢᱮᱱᱴᱮᱱ ᱠᱟᱛᱮ ᱠᱚ ᱪᱟᱞᱟᱜᱼᱟ᱾ ᱟᱵᱚ ᱫᱩᱱᱤᱭᱟᱹ ᱨᱮ ᱡᱩᱫᱤ 100 ᱴᱟᱠᱟ ᱛᱟᱦᱮᱱ ᱠᱷᱟᱡ, 100 ᱴᱟᱠᱟ ᱢᱚᱫᱽᱫᱷᱮ ᱨᱮ 99 ᱴᱟᱠᱟ ᱢᱮᱱᱟᱜ ᱠᱟᱫᱟ ᱢᱤᱫ ᱦᱚᱲ ᱴᱷᱮᱱ, ᱟᱨ 1 ᱴᱟᱠᱟ ᱢᱮᱱᱟᱜ ᱠᱟᱫᱟ 99 ᱦᱚᱲ ᱴᱷᱮᱱ᱾ ᱥᱳ ᱥᱤᱢᱯᱩᱞ ᱯᱷᱨᱮᱱᱰ, ᱟᱨ ᱢᱤᱫ ᱫᱷᱟᱣ ᱤᱧ ᱫᱚᱦᱲᱟᱭᱮᱫᱟ, ᱡᱮ ᱫᱩᱱᱤᱭᱟᱹ ᱨᱮ ᱡᱩᱫᱤ 100 ᱴᱟᱠᱟ ᱛᱟᱦᱮᱱ ᱠᱷᱟᱡ ᱟᱨ 100 ᱡᱚᱱ ᱵᱚᱱ ᱛᱟᱦᱮᱱ ᱠᱷᱟᱡ, 100% ᱵᱚᱱ ᱛᱟᱦᱮᱱ ᱠᱷᱟᱡ, 100% ᱢᱚᱫᱽᱫᱷᱮ ᱨᱮ 1 ᱴᱟᱠᱟ ᱢᱮᱱᱟᱜ ᱠᱟᱫᱟ 99 ᱡᱚᱱ ᱴᱷᱮᱱ, ᱟᱨ 99 ᱴᱟᱠᱟ ᱢᱮᱱᱟᱜ ᱠᱟᱫᱟ ᱢᱤᱫ ᱦᱚᱲ ᱴᱷᱮᱱ᱾ ᱱᱤᱭᱟᱹ ᱦᱩᱭᱩᱜ ᱠᱟᱱᱟ ᱯᱷᱟᱱᱰᱟᱢᱮᱱᱴᱟᱞ ᱯᱷᱨᱮᱱᱰ᱾ ᱚᱨᱛᱷᱟᱛ ᱱᱤᱭᱟᱹ ᱜᱮ ᱯᱟᱨᱥᱮᱱᱴᱮᱡᱽ ᱫᱚᱠᱚ ᱢᱮᱛᱟᱜ ᱠᱟᱱᱟ ᱡᱮ 99% ᱴᱟᱠᱟ ᱢᱮᱱᱟᱜ ᱠᱟᱫᱟ 1% ᱦᱚᱲ ᱴᱷᱮᱱ, ᱟᱨ 1% ᱴᱟᱠᱟ ᱢᱮᱱᱟᱜ ᱠᱟᱫᱟ 99% ᱦᱚᱲ ᱴᱷᱮᱱ᱾ ᱵᱮᱯᱟᱨ ᱪᱮᱫ? ᱵᱮᱯᱟᱨ ᱫᱚ ᱦᱩᱭᱩᱜ ᱠᱟᱱᱟ ᱱᱤᱭᱟᱹ ᱜᱮ ᱯᱷᱨᱮᱱᱰ, ᱥᱳ ᱥᱤᱢᱯᱩᱞ ᱜᱮᱭᱟ, ᱥᱮᱴᱟ ᱦᱩᱭᱩᱜ ᱠᱟᱱᱟ ᱨᱩᱴᱤᱱ᱾ ᱠᱟᱨᱚᱱ ᱟᱵᱚ ᱨᱩᱴᱤᱱ ᱢᱮᱱᱴᱮᱱ ᱠᱟᱛᱮ ᱵᱟᱵᱚᱱ ᱪᱟᱞᱟᱜ ᱠᱟᱱᱟ, ᱚᱱᱟ ᱤᱭᱟᱹᱛᱮ ᱱᱤᱛᱚᱜ ᱯᱷᱮᱞᱤᱭᱳᱨ᱾ ᱨᱩᱴᱤᱱ ᱢᱮᱱᱴᱮᱱ ᱠᱟᱛᱮ ᱵᱟᱵᱚᱱ ᱪᱟᱞᱟᱜ ᱠᱟᱱᱟ, ᱚᱱᱟ ᱤᱭᱟᱹᱛᱮ ᱟᱵᱚ ᱥᱟᱠᱥᱮᱥ ᱵᱟᱹᱱᱩᱜ ᱠᱟᱜ ᱵᱚᱱᱟ, ᱟᱱᱥᱟᱠᱥᱮᱥᱯᱷᱩᱞ᱾ ᱨᱩᱴᱤᱱ ᱢᱮᱱᱴᱮᱱ ᱠᱟᱛᱮ ᱵᱟᱵᱚᱱ ᱪᱟᱞᱟᱜ ᱠᱟᱱᱟ, ᱚᱱᱟ ᱤᱭᱟᱹᱛᱮ ᱠᱳᱱᱳ ᱡᱤᱱᱤᱥ ᱠᱟᱹᱢᱤ ᱨᱮ ᱮᱴᱨᱟᱠᱥᱚᱱ ᱵᱟᱹᱱᱩᱜ ᱠᱟᱫᱟ᱾ ᱨᱩᱴᱤᱱ ᱢᱮᱱᱴᱮᱱ ᱠᱟᱛᱮ ᱵᱟᱵᱚᱱ ᱪᱟᱞᱟᱜ ᱠᱟᱱᱟ, ᱚᱱᱟ ᱤᱭᱟᱹᱛᱮ ᱠᱳᱱᱳ ᱠᱤᱪᱷᱩ ᱠᱟᱹᱢᱤ ᱨᱮ ᱡᱳᱥ ᱵᱟᱵᱚᱱ ᱟᱹᱭᱠᱟᱹᱣ ᱮᱫᱟ᱾ ᱥᱚᱵ ᱥᱚᱢᱚᱭ ᱚᱞᱚᱥ ᱜᱮ ᱚᱞᱚᱥ ᱵᱚᱱ ᱟᱹᱭᱠᱟᱹᱣ ᱮᱫᱟ᱾ ᱨᱩᱴᱤᱱ ᱢᱮᱱᱴᱮᱱ ᱠᱟᱛᱮ ᱵᱟᱵᱚᱱ ᱪᱟᱞᱟᱜ ᱠᱟᱱ ᱠᱷᱟᱹᱛᱤᱨ ᱛᱮ ᱟᱵᱚᱣᱟᱜ ᱠᱟᱹᱢᱤ ᱨᱮᱱᱟᱜ ᱠᱳᱱᱳ ᱰᱷᱚᱝ ᱵᱟᱹᱱᱩᱜ ᱠᱟᱫᱟ, ᱠᱟᱹᱢᱤ ᱨᱮᱱᱟᱜ ᱠᱳᱱᱳ ᱛᱟᱞ ᱵᱟᱹᱱᱩᱜ ᱠᱟᱫᱟ, ᱠᱟᱹᱢᱤ ᱨᱮᱱᱟᱜ ᱠᱳᱱᱳ ᱢᱮᱪᱤᱝ ᱵᱟᱹᱱᱩᱜ ᱠᱟᱫᱟ, ᱠᱟᱹᱢᱤ ᱨᱮᱱᱟᱜ ᱠᱳᱱᱳ ᱱᱟᱭᱟ ᱠᱤᱪᱷᱩ ᱡᱮᱱᱟᱨᱮᱴ ᱨᱮᱱᱟᱜ ᱠᱳᱱᱳ ᱤᱪᱪᱷᱟ ᱵᱟᱹᱱᱩᱜ ᱠᱟᱫᱟ, ᱱᱟᱭᱟ ᱠᱤᱪᱷᱩ ᱡᱮᱱᱟᱨᱮᱴ ᱨᱮᱱᱟᱜ ᱠᱳᱱᱳ ᱯᱷᱳᱠᱟᱥ ᱵᱟᱹᱱᱩᱜᱼᱟ᱾ ᱠᱟᱨᱚᱱ ᱟᱵᱚ ᱨᱩᱴᱤᱱ ᱢᱮᱱᱴᱮᱱ ᱠᱟᱛᱮ ᱵᱟᱵᱚᱱ ᱪᱟᱞᱟᱣ ᱫᱟᱲᱮᱭᱟᱜ ᱠᱟᱱᱟ᱾ ᱠᱟᱨᱚᱱ ᱨᱩᱴᱤᱱ ᱢᱮᱱᱴᱮᱱ ᱠᱟᱛᱮ ᱵᱟᱵᱚᱱ ᱪᱟᱞᱟᱣ ᱫᱟᱲᱮᱭᱟᱜ ᱠᱟᱱ ᱠᱷᱟᱹᱛᱤᱨ ᱛᱮ ᱟᱵᱚ ᱱᱟᱭᱟ ᱱᱟᱭᱟ ᱡᱤᱱᱤᱥ ᱛᱤᱱ ᱥᱚᱢᱚᱭ ᱠᱚᱨᱟᱣ ᱩᱪᱤᱛ ᱠᱟᱱᱟ, ᱢᱟᱨᱮ ᱡᱤᱱᱤᱥ ᱛᱤᱱ ᱥᱚᱢᱚᱭ ᱠᱚᱨᱟᱣ ᱩᱪᱤᱛ ᱠᱟᱱᱟ, ᱚᱠᱟ ᱡᱤᱱᱤᱥ ᱤᱢᱤᱰᱤᱭᱮᱴᱞᱤ ᱠᱚᱨᱟᱣ ᱦᱩᱭᱩᱜᱼᱟ, ᱚᱱᱟ ᱡᱤᱱᱤᱥ ᱛᱤᱱᱟᱹᱜ ᱥᱚᱢᱚᱭ ᱠᱚᱨᱟᱣ ᱩᱪᱤᱛ ᱠᱟᱱᱟ, ᱚᱠᱟ ᱡᱤᱱᱤᱥ ᱱᱤᱛᱚᱜ ᱵᱟᱝ ᱠᱚᱨᱟᱣ ᱦᱩᱭᱩᱜᱼᱟ, ᱚᱱᱟ ᱡᱤᱱᱤᱥ ᱵᱚᱱ ᱠᱚᱨᱟᱣ ᱠᱟᱜ ᱠᱟᱱᱟ, ᱚᱠᱟ ᱡᱤᱱᱤᱥ ᱤᱢᱤᱰᱤᱭᱮᱴᱞᱤ ᱠᱚᱨᱟᱣ ᱦᱩᱭᱩᱜᱼᱟ, ᱚᱱᱟ ᱡᱤᱱᱤᱥ ᱦᱚᱭᱛᱳ ᱵᱚᱱ ᱵᱟᱫ ᱠᱟᱜ ᱠᱟᱱᱟ᱾ ᱱᱚᱜᱼᱚᱭ ᱡᱮ ᱢᱤᱫᱴᱮᱡ ᱡᱤᱱᱤᱥ, ᱚᱱᱟ ᱡᱤᱱᱤᱥ ᱟᱵᱚ ᱨᱩᱴᱤᱱ ᱢᱮᱱᱴᱮᱱ ᱠᱟᱛᱮ ᱵᱟᱵᱚᱱ ᱪᱟᱞᱟᱜ ᱠᱟᱱ ᱠᱷᱟᱹᱛᱤᱨ ᱛᱮ ᱠᱚᱨᱟᱜ ᱠᱟᱱᱟ᱾ ᱦᱮᱸ ᱯᱷᱨᱮᱱᱰ, ᱠᱟᱨᱚᱱ ᱢᱩᱞ ᱢᱚᱱᱛᱨᱚ ᱥᱮ ᱥᱟᱠᱥᱮᱥ ᱨᱮᱭᱟᱜ ᱪᱟᱵᱤ ᱠᱟᱴᱷᱤ ᱫᱚ ᱦᱩᱭᱩᱜ ᱠᱟᱱ ᱜᱮᱭᱟ ᱯᱷᱨᱮᱱᱰ ᱱᱤᱭᱟᱹ ᱜᱮ, ᱡᱮ ᱨᱩᱴᱤᱱ ᱢᱮᱱᱴᱮᱱ ᱠᱟᱛᱮ ᱪᱟᱞᱟᱜ ᱢᱮ᱾ ᱠᱟᱨᱚᱱ ᱟᱵᱚ ᱵᱚᱱ ᱵᱟᱲᱟᱭ ᱜᱮᱭᱟ ᱠᱟᱹᱴᱤᱡ ᱠᱷᱚᱡ ᱡᱚᱠᱷᱚᱱ ᱯᱨᱟᱭᱢᱟᱨᱤ ᱥᱠᱩᱞ ᱨᱮᱵᱚᱱ ᱯᱟᱲᱦᱟᱜ ᱠᱟᱱ ᱛᱟᱦᱮᱱᱟ, ᱛᱚᱠᱷᱚᱱ ᱨᱩᱴᱤᱱ ᱵᱚᱱ ᱢᱮᱱᱴᱮᱱ ᱮᱫ ᱠᱟᱱ ᱛᱟᱦᱮᱱᱟ᱾ ᱚᱨᱛᱷᱟᱛ ᱡᱚᱠᱷᱚᱱ ᱠᱟᱹᱴᱤᱡ ᱵᱚᱱ ᱛᱟᱦᱮᱸ ᱠᱟᱱᱟ, ᱠᱳᱱᱳ ᱟᱵᱚ ᱫᱤᱢᱟᱜᱽ ᱨᱮ ᱠᱳᱱᱳ ᱯᱨᱮᱥᱟᱨ ᱵᱟᱝ ᱛᱟᱦᱮᱸ ᱠᱟᱱᱟ, ᱠᱳᱱᱳ ᱪᱟᱯ ᱵᱟᱝ ᱛᱟᱦᱮᱸ ᱠᱟᱱᱟ, ᱛᱚᱠᱷᱚᱱ ᱪᱮᱫ ᱵᱚᱱ ᱪᱮᱠᱟᱭᱮᱫ ᱠᱟᱱ ᱛᱟᱦᱮᱱᱟ? ᱡᱮ ᱴᱤᱪᱟᱨ ᱡᱮᱵᱷᱟᱵᱮ ᱨᱩᱴᱤᱱ ᱠᱚ ᱢᱮᱛᱟ ᱵᱚᱱ ᱠᱟᱱ ᱛᱟᱦᱮᱱᱟ ᱡᱮ ᱱᱤᱭᱟᱹ ᱫᱚ ᱱᱤᱭᱟᱹ ᱴᱟᱭᱤᱢ ᱯᱟᱲᱦᱟᱜ ᱯᱮ, ᱱᱤᱭᱟᱹ ᱴᱟᱭᱤᱢ ᱯᱟᱲᱦᱟᱜ ᱯᱮ, ᱱᱤᱭᱟᱹ ᱴᱟᱭᱤᱢ ᱯᱟᱲᱦᱟᱜ ᱯᱮ, ᱴᱷᱤᱠ ᱯᱮ ᱯᱟᱲᱦᱟᱣ ᱫᱟᱲᱮᱭᱟᱜᱼᱟ᱾ ᱚᱨᱛᱷᱟᱛ ᱰᱟᱭᱨᱮᱠᱴ ᱚᱱᱟ ᱨᱮᱜᱮ ᱵᱚᱱ ᱯᱷᱳᱠᱟᱥᱮᱫ ᱠᱟᱱ ᱛᱟᱦᱮᱱᱟ᱾ ᱟᱵᱚ ᱠᱟᱹᱴᱤᱡ ᱥᱚᱢᱚᱭ ᱨᱮ ᱴᱷᱤᱠ ᱢᱚᱡᱽ ᱜᱮ ᱯᱟᱲᱦᱟᱣ ᱦᱩᱭᱩᱜ ᱠᱟᱱ ᱛᱟᱦᱮᱱᱟ, ᱨᱮᱡᱟᱞᱴ ᱦᱚᱸ ᱢᱚᱡᱽ ᱜᱮ ᱦᱩᱭᱩᱜ ᱠᱟᱱ ᱛᱟᱦᱮᱱᱟ᱾ ᱵᱟᱴ ᱫᱷᱤᱨᱮ ᱫᱷᱤᱨᱮ ᱦᱟᱭ ᱥᱠᱩᱞ ᱞᱮᱵᱮᱞ ᱡᱚᱠᱷᱚᱱ ᱵᱚᱱ ᱪᱟᱞᱟᱣ ᱮᱱᱟ, ᱛᱚᱠᱷᱚᱱ ᱠᱞᱟᱥ ᱨᱮ ᱨᱩᱴᱤᱱ ᱢᱮᱱᱴᱮᱱ ᱠᱟᱛᱮ ᱠᱞᱟᱥ ᱯᱟᱲᱦᱟᱣ ᱦᱩᱭᱩᱜᱼᱟ, ᱥᱴᱟᱰᱤ ᱦᱩᱭᱩᱜᱼᱟ ᱠᱞᱟᱥ ᱨᱮ ᱨᱩᱴᱤᱱ ᱢᱮᱱᱴᱮᱱ ᱠᱟᱛᱮ᱾ ᱵᱟᱴ ᱚᱲᱟᱜ ᱨᱮ ᱡᱚᱠᱷᱚᱱ ᱵᱚᱱ ᱦᱤᱡᱩᱜ ᱠᱟᱱᱟ, ᱟᱨ ᱠᱳᱱᱳ ᱨᱩᱴᱤᱱ ᱵᱟᱹᱱᱩᱜ ᱠᱟᱫᱟ᱾ ᱦᱮᱸ ᱯᱷᱨᱮᱱᱰ, ᱠᱳᱱᱳ ᱨᱩᱴᱤᱱ ᱵᱟᱹᱱᱩᱜ ᱠᱟᱫᱟ᱾ ᱠᱟᱨᱚᱱ ᱟᱨ ᱠᱳᱱᱳ ᱨᱩᱴᱤᱱ ᱵᱟᱹᱱᱩᱜ ᱠᱟᱜ ᱠᱷᱟᱹᱛᱤᱨ ᱛᱮ ᱡᱚᱠᱷᱚᱱ ᱵᱚᱱ ᱞᱟᱹᱴᱩ ᱪᱟᱞᱟᱣ ᱮᱱᱟ, ᱛᱚᱠᱷᱚᱱ ᱠᱤᱱᱛᱩ ᱟᱨ ᱨᱮᱡᱟᱞᱴ ᱟᱨᱚ ᱠᱷᱟᱨᱟᱯᱚᱜ ᱦᱩᱭᱩᱜ ᱥᱮᱫ ᱪᱟᱞᱟᱜ ᱠᱟᱱᱟ᱾ ᱵᱟᱴ ᱟᱨᱦᱚᱸ ᱧᱮᱞ ᱢᱮ, ᱡᱚᱠᱷᱚᱱ ᱠᱚᱞᱮᱡᱽ ᱞᱮᱵᱮᱞ ᱛᱟᱦᱮᱸᱭᱮᱱᱟ, ᱛᱚᱠᱷᱚᱱ ᱠᱚᱞᱮᱡᱽ ᱞᱮᱵᱮᱞ ᱨᱮ ᱠᱳᱱᱳ ᱨᱩᱴᱤᱱ ᱜᱮ ᱵᱟᱹᱱᱩᱜ ᱠᱟᱫᱟ᱾ ᱟᱢᱟᱜ ᱡᱟ ᱢᱚᱱᱮ ᱦᱩᱭᱩᱜ ᱠᱟᱱᱟ ᱛᱟᱭ ᱠᱚᱨᱟᱣ ᱢᱮ, ᱟᱢᱟᱜ ᱪᱮᱫ ᱪᱮᱠᱟ ᱢᱚᱱᱮ ᱦᱩᱭᱩᱜ ᱠᱟᱱᱟ ᱛᱟᱭ ᱠᱚᱨᱟᱣ ᱢᱮ᱾ ᱱᱚᱜᱼᱚᱭ ᱡᱮ ᱢᱤᱫᱴᱮᱱ ᱯᱷᱨᱮᱱᱰ, ᱢᱤᱫᱴᱮᱱ ᱞᱟᱭᱤᱯᱷ ᱨᱮ ᱢᱤᱫᱴᱮᱱ ᱨᱩᱴᱤᱱ ᱵᱟᱹᱱᱩᱜ ᱠᱟᱫᱟ, ᱛᱟᱨᱯᱚᱨᱮ ᱡᱟᱦᱟᱸᱭ ᱯᱟᱲᱦᱟᱭ ᱠᱚ ᱠᱚᱢᱯᱞᱤᱴ ᱠᱟᱫᱟ, ᱩᱱᱠᱩᱣᱟᱜ ᱞᱟᱭᱤᱯᱷ ᱨᱮ ᱠᱳᱱᱳ ᱨᱩᱴᱤᱱ ᱜᱮ ᱵᱟᱹᱱᱩᱜ ᱠᱟᱫᱟ, ᱠᱳᱱᱳ ᱰᱤᱥᱤᱥᱚᱱ ᱵᱚᱞᱮ ᱠᱳᱱᱳ ᱡᱤᱱᱤᱥ ᱜᱮ ᱵᱟᱹᱱᱩᱜ ᱠᱟᱫᱟ, ᱴᱟᱭᱤᱢ ᱢᱮᱱᱮᱡᱽᱢᱮᱱᱴ ᱵᱚᱞᱮ ᱠᱳᱱᱳ ᱡᱤᱱᱤᱥ ᱜᱮ ᱵᱟᱹᱱᱩᱜ ᱠᱟᱫᱟ᱾ ᱱᱚᱜᱼᱚᱭ ᱡᱮ ᱢᱤᱫᱴᱮᱱ ᱡᱤᱱᱤᱥ ᱪᱮᱫᱟᱜ ᱵᱟᱹᱱᱩᱜ ᱠᱟᱫᱟ? ᱠᱟᱨᱚᱱ ᱟᱵᱚ ᱨᱩᱴᱤᱱ ᱩᱯᱚᱨᱮ ᱫᱷᱮᱭᱟᱱ ᱵᱟᱵᱚᱱ ᱟᱹᱜᱩ ᱠᱟᱫᱟ᱾ ᱟᱨ ᱨᱩᱴᱤᱱ ᱩᱯᱚᱨᱮ ᱫᱷᱮᱭᱟᱱ ᱵᱟᱵᱚᱱ ᱟᱹᱜᱩ ᱠᱟᱫ ᱛᱮᱜᱮ ᱟᱵᱚᱣᱟᱜ ᱞᱟᱭᱤᱯᱷ ᱨᱮ ᱱᱤᱛᱚᱜ ᱱᱤᱭᱟᱹ ᱠᱚᱱᱰᱤᱥᱚᱱ᱾ ᱦᱮᱸ ᱯᱷᱨᱮᱱᱰ, ᱠᱟᱨᱚᱱ ᱡᱩᱫᱤ ᱨᱩᱴᱤᱱ ᱨᱮᱵᱚᱱ ᱪᱟᱞᱟᱜ ᱠᱟᱱ ᱠᱷᱟᱡ, ᱛᱟᱦᱚᱞᱮ ᱱᱤᱛᱚᱜ ᱫᱚ ᱡᱟ ᱯᱚᱡᱤᱥᱚᱱ ᱨᱮ ᱢᱮᱱᱟᱜ ᱵᱚᱱᱟ, ᱛᱟᱦᱚᱞᱮ ᱚᱱᱟ ᱯᱚᱡᱤᱥᱚᱱ ᱨᱮ ᱵᱟᱵᱚᱱ ᱛᱟᱦᱮᱸ ᱠᱚᱜᱼᱟ᱾ ᱵᱟᱴ ᱱᱤᱭᱟᱹ ᱫᱚ ᱠᱚᱱᱯᱷᱟᱨᱢ ᱡᱮ ᱟᱵᱚ ᱨᱩᱴᱤᱱ ᱯᱚᱨᱡᱚᱱᱛᱚ ᱨᱩᱴᱤᱱ ᱢᱮᱱᱴᱮᱱ ᱠᱟᱛᱮ ᱵᱟᱵᱚᱱ ᱪᱟᱞᱟᱣ ᱠᱟᱱᱟ᱾ ᱥᱳ ᱯᱷᱨᱮᱱᱰ, ᱥᱳ ᱥᱤᱢᱯᱩᱞ ᱜᱮᱭᱟ, ᱟᱵᱚ ᱱᱤᱛᱚᱜ ᱡᱟᱦᱟᱸ ᱯᱚᱡᱤᱥᱚᱱ ᱨᱮᱜᱮ ᱢᱮᱱᱟᱜ ᱵᱚᱱ, ᱡᱟᱦᱟᱸ ᱵᱚᱱ ᱥᱴᱟᱰᱤ ᱠᱟᱱᱟ, ᱡᱟᱦᱟᱸ ᱵᱚᱱ ᱯᱟᱲᱦᱟᱜ ᱠᱟᱱᱟ, ᱥᱮᱛᱟᱜ 5 ᱥᱮ 5 ᱵᱟᱡᱮ ᱠᱷᱚᱱ ᱵᱮᱨᱮᱫ ᱵᱚᱱ ᱜᱚᱴᱟᱭᱟ, 5 ᱵᱟᱡᱮ ᱨᱟᱭᱤᱴ ᱴᱟᱭᱤᱢ ᱠᱟᱱᱟ, 5 ᱵᱟᱡᱮ ᱵᱮᱨᱮᱫ᱾ ᱛᱟᱨᱯᱚᱨᱮ 5 ᱵᱟᱡᱮ ᱯᱚᱨ ᱟᱵᱚ 7 ᱵᱟᱡᱮ ᱢᱚᱫᱽᱫᱷᱮ ᱨᱮᱜᱮ ᱥᱮᱛᱟᱜ ᱡᱚᱛᱚ ᱠᱤᱪᱷᱩ ᱢᱚᱨᱱᱤᱝ ᱨᱮᱱᱟᱜ ᱡᱤᱱᱤᱥ ᱵᱚᱱ ᱠᱚᱢᱯᱞᱤᱴᱟ, ᱮᱢᱚᱱᱠᱤ ᱱᱟᱥᱛᱟ, ᱰᱟᱹᱵᱽᱨᱟᱹᱜ ᱯᱟᱭᱨᱟᱜ ᱯᱚᱨᱡᱚᱱᱛᱚ ᱟᱵᱚ 7ᱴᱟ ᱢᱚᱫᱽᱫᱷᱮ ᱨᱮᱵᱚᱱ ᱠᱚᱢᱯᱞᱤᱴᱟ᱾ 7:30ᱴᱟ ᱠᱷᱚᱱ ᱜᱮ ᱟᱵᱚ ᱠᱟᱹᱢᱤ ᱵᱚᱱ ᱥᱴᱟᱨᱴᱤᱝᱟ᱾ ᱛᱤᱠᱤᱱ ᱡᱟᱥᱴ 1-1.5 ᱜᱷᱚᱱᱴᱟ ᱞᱟᱧᱪ ᱴᱟᱭᱤᱢ ᱵᱚᱱ ᱫᱚᱦᱚᱭᱟ, ᱵᱟᱫ ᱵᱟᱹᱠᱤ ᱟᱵᱟᱨ ᱥᱴᱟᱰᱤ ᱨᱮᱵᱚᱱ ᱛᱟᱦᱮᱱᱟ᱾ ᱟᱵᱚ ᱡᱟᱦᱟᱱᱟᱜ ᱜᱮᱵᱚᱱ ᱠᱟᱹᱢᱤᱭᱮᱫ ᱠᱟᱱ, ᱯᱟᱲᱦᱟᱣ ᱨᱮᱱᱟᱜ ᱠᱟᱛᱷᱟ ᱠᱷᱟᱹᱞᱤ ᱫᱚ ᱵᱟᱹᱧ ᱢᱮᱱᱫᱟ, ᱮᱴᱟᱜ ᱠᱤᱪᱷᱩ ᱡᱤᱱᱤᱥ ᱦᱚᱭᱛᱳ ᱟᱢ ᱡᱟᱦᱟᱱᱟᱜ ᱮᱢ ᱠᱟᱹᱢᱤᱭᱮᱫ ᱠᱟᱱ ᱨᱮᱦᱚᱸ ᱨᱩᱴᱤᱱ ᱢᱮᱱᱴᱮᱱ ᱠᱟᱛᱮ ᱪᱟᱞᱟᱜ ᱢᱮ, ᱚᱨᱛᱷᱟᱛ ᱨᱩᱴᱤᱱ ᱩᱛᱟᱹᱨ ᱢᱮ᱾ ᱛᱟᱨᱯᱚᱨᱮ ᱟᱹᱭᱩᱵ ᱵᱮᱞᱟ ᱢᱤᱫ ᱜᱷᱟᱹᱲᱤᱡ 1.5-2 ᱜᱷᱚᱱᱴᱟ ᱨᱮᱱᱟᱜ ᱜᱮᱯ ᱟᱲᱟᱜ ᱟᱢ, ᱛᱟᱨᱯᱚᱨᱮ ᱯᱷᱤᱨ ᱟᱵᱟᱨ ᱟᱢᱟᱜ ᱠᱟᱹᱢᱤ ᱨᱮ ᱞᱟᱜᱟᱜ ᱢᱮ᱾ ᱚᱨᱛᱷᱟᱛ ᱱᱟᱭᱤᱴ, ᱯᱩᱨᱟᱹ ᱱᱟᱭᱤᱴ ᱫᱚ ᱵᱟᱝ, ᱥᱟᱨᱟ ᱨᱟᱛᱨᱤ ᱫᱚ ᱵᱟᱝ, ᱱᱟᱭᱤᱴ ᱟᱢ 11 ᱵᱟᱡᱮ ᱦᱟᱹᱵᱤᱡ ᱵᱮᱸᱜᱮᱫ ᱢᱮ, 11 ᱵᱟᱡᱮ ᱦᱟᱹᱵᱤᱡ ᱟᱢᱟᱜ ᱠᱟᱹᱢᱤ ᱛᱟᱢ᱾ ᱧᱤᱫᱟᱹ ᱡᱟᱹᱯᱤᱫ ᱢᱮ 5 ᱛᱷᱮᱠᱮ 6 ᱜᱷᱚᱱᱴᱟ, ᱟᱨᱟᱢ ᱥᱮ ᱠᱟᱯᱷᱤ ᱠᱟᱱᱟ ᱟᱢᱟᱜ ᱞᱟᱭᱤᱯᱷ ᱵᱟᱠᱷᱨᱟ᱾ ᱚᱨᱛᱷᱟᱛ ᱟᱢᱟᱜ ᱵᱚᱰᱤ ᱫᱚ ᱤᱱᱠᱟᱱ ᱜᱮᱭᱟ, ᱚᱨᱛᱷᱟᱛ ᱟᱢᱟᱜ ᱫᱤᱢᱟᱜᱽ ᱨᱮ ᱛᱷᱚᱲᱟ ᱥᱟᱱᱛᱤ ᱟᱹᱜᱩᱣᱟᱢ, ᱛᱟᱦᱚᱞᱮ ᱚᱴᱳᱢᱮᱴᱤᱠ ᱠᱤᱱᱛᱩ ᱟᱢ ᱡᱚᱛᱚ ᱠᱤᱪᱷᱩ ᱫᱚᱥᱟᱨ ᱦᱤᱞᱳᱜ ᱨᱮ ᱯᱷᱨᱮᱥ ᱠᱟᱛᱮ ᱱᱟᱭᱟ ᱪᱤᱱᱛᱟᱹ ᱵᱷᱟᱵᱽᱱᱟ ᱠᱟᱛᱮ ᱟᱵᱟᱨ ᱮᱢ ᱠᱟᱹᱢᱤ ᱫᱟᱲᱮᱭᱟᱜᱼᱟ᱾ ᱥᱳ ᱯᱷᱨᱮᱱᱰ, ᱱᱚᱜᱼᱚᱭ ᱡᱮ ᱢᱤᱫᱴᱮᱱ ᱨᱩᱴᱤᱱ, ᱟᱵᱟᱨ ᱟᱭᱢᱟ ᱦᱚᱲᱟᱜ ᱞᱟᱭᱤᱯᱷ ᱨᱮ ᱟᱭᱢᱟ ᱨᱚᱠᱚᱢ ᱠᱟᱹᱢᱤ ᱢᱮᱱᱟᱜ ᱠᱟᱫᱟ᱾ ᱥᱳ ᱯᱷᱨᱮᱱᱰ, ᱟᱭᱢᱟ ᱦᱚᱲᱟᱜ ᱞᱟᱭᱤᱯᱷ ᱨᱮ ᱟᱭᱢᱟ ᱨᱚᱠᱚᱢ ᱠᱟᱹᱢᱤ ᱢᱮᱱᱟᱜ ᱠᱟᱫᱟ, ᱚᱱᱠᱟ ᱦᱤᱥᱟᱹᱵ ᱛᱮᱜᱮ ᱯᱟᱨᱥᱚᱱᱟᱞ ᱞᱟᱭᱤᱯᱷ ᱨᱮ ᱟᱞᱟᱫᱟ ᱟᱞᱟᱫᱟ ᱠᱟᱛᱮ ᱨᱩᱴᱤᱱ ᱵᱚᱱ ᱫᱚᱦᱚᱭᱟ, ᱡᱟᱛᱮ ᱟᱵᱚᱣᱟᱜ ᱥᱩᱵᱤᱫᱷᱟ, ᱱᱤᱡᱮᱨᱟᱜ ᱥᱩᱵᱤᱫᱷᱟ ᱦᱩᱭᱩᱜ, ᱚᱱᱠᱟ ᱞᱮᱠᱟ ᱨᱩᱴᱤᱱ ᱵᱚᱱ ᱵᱮᱱᱟᱣᱟ ᱰᱟᱭᱨᱤ ᱯᱮᱱ ᱨᱮ, ᱠᱷᱟᱛᱟ ᱨᱮ᱾ ᱦᱮᱸ, ᱛᱚᱵᱮ ᱠᱤᱱᱛᱩ ᱟᱵᱚᱣᱟᱜ ᱞᱟᱭᱤᱯᱷ ᱨᱮ ᱟᱞᱟᱫᱟ ᱯᱟᱨᱴᱤᱠᱩᱞᱟᱨ ᱟᱹᱰᱤ ᱢᱚᱡᱽ ᱪᱟᱞᱟᱜᱼᱟ ᱮᱵᱚᱝ ᱞᱟᱭᱤᱯᱷ ᱨᱮ ᱡᱚᱛᱚ ᱠᱤᱪᱷᱩ ᱵᱚᱱ ᱜᱨᱳ ᱪᱟᱞᱟᱜᱼᱟ᱾ ᱟᱨ ᱤᱧᱤᱧ ᱠᱷᱚᱡᱚᱜ ᱠᱟᱱᱟ ᱯᱷᱨᱮᱱᱰ, ᱛᱟᱠᱤ ᱟᱵᱚ ᱥᱟᱱᱛᱟᱲ ᱦᱚᱯᱚᱱ ᱡᱟᱛᱮ ᱵᱚᱱ ᱜᱨᱳ, ᱡᱟᱛᱮ ᱞᱟᱦᱟ ᱥᱮᱫ ᱞᱟᱦᱟ ᱨᱮᱱᱟᱜ ᱵᱚᱱ ᱠᱩᱨᱩᱢᱩᱴᱩᱭ᱾ ᱠᱟᱨᱚᱱ ᱟᱵᱚ ᱱᱤᱭᱟᱹ ᱯᱚᱡᱤᱥᱚᱱ ᱨᱮᱵᱚᱱ ᱧᱮᱞ ᱧᱟᱢᱮᱫ ᱠᱚᱣᱟ, ᱡᱚᱛᱚ ᱠᱤᱪᱷᱩ ᱫᱤᱠ ᱫᱤᱭᱮ ᱥᱟᱱᱛᱟᱲ ᱵᱚᱱ ᱱᱮᱜᱽᱞᱮᱠᱴ ᱜᱮᱭᱟ᱾ ᱟᱵᱚ ᱧᱮᱞ ᱢᱮ, ᱡᱚᱛᱚ ᱵᱚᱱ ᱡᱩᱫᱤ ᱵᱚᱱ ᱧᱮᱞ ᱞᱮᱠᱷᱟᱡ ᱟᱵᱚ ᱡᱮᱱᱟᱨᱮᱞ ᱠᱟᱥᱴ, SC caste, OBC caste, ᱟᱵᱚ ST caste ᱨᱮ ᱵᱚᱞᱚ ᱟᱠᱟᱱᱟ᱾ ᱠᱟᱨᱚᱱ ᱩᱱᱤ ᱴᱟᱭᱴᱮᱞ ᱧᱮᱞ ᱛᱟᱭᱟ, ᱥᱤᱝ ᱠᱟᱱᱟᱭ, ᱨᱟᱭ ᱠᱟᱱᱟᱭ, ᱢᱟᱨᱣᱟᱨᱤ ᱠᱟᱱᱟᱭ, ᱛᱟᱨᱯᱚᱨᱮ ᱮᱴᱟᱜ ᱠᱤᱪᱷᱩ ᱡᱟᱹᱛ ᱠᱟᱱᱟᱭ, ᱵᱟᱴ ᱩᱱᱤᱭᱟᱜ ᱠᱮᱴᱟᱜᱚᱨᱤᱢ ᱧᱮᱞ ᱛᱟᱭᱟ ST ᱨᱮ᱾ ᱛᱟᱨ ᱢᱟᱱᱮ ᱵᱩᱡᱷᱟᱹᱣ ᱢᱮ ᱯᱷᱨᱮᱱᱰ, ᱟᱢ ᱡᱟᱦᱟᱸ ᱛᱤᱱᱟᱹᱜ ᱠᱳᱣᱟᱞᱤᱴᱤ ᱢᱮᱱᱟᱜ ᱛᱟᱢ, ᱩᱱᱤ ᱠᱷᱚᱡ ᱫᱚᱢ ᱛᱟᱭᱱᱚᱢᱚᱜ ᱠᱟᱱᱟ᱾ ᱠᱳᱣᱟᱞᱤᱴᱤ ᱢᱮᱱᱟᱜ ᱛᱟᱢ ᱨᱮᱦᱚᱸ ᱴᱟᱠᱟ ᱯᱚᱭᱥᱟ ᱛᱮᱢ ᱛᱟᱭᱱᱚᱢᱚᱜ ᱠᱟᱱᱟ, ᱛᱟᱨ ᱢᱟᱱᱮ ᱵᱩᱡᱷᱟᱹᱣ ᱢᱮ ᱚᱱᱟ ᱡᱤᱱᱤᱥ ᱚᱠᱟ ᱥᱤᱴ ᱟᱢᱮᱢ ᱧᱟᱢ ᱠᱮᱫ, ᱚᱱᱟ ᱥᱤᱴ ᱵᱟᱢ ᱦᱟᱢᱮᱴ ᱫᱟᱲᱮᱭᱟᱜ ᱠᱟᱱᱟ᱾ ᱥᱳ ᱯᱷᱨᱮᱱᱰ, ᱱᱚᱜᱼᱚᱭ ᱡᱮ ᱢᱤᱫᱴᱮᱡ ᱡᱤᱱᱤᱥ, ᱚᱨᱛᱷᱟᱛ ᱢᱤᱫᱴᱮᱱ ᱜᱮ ᱫᱚᱨᱠᱟᱨᱟ ᱩᱱᱠᱩ ᱠᱚ ᱦᱟᱴᱟᱣ ᱵᱟᱠᱷᱨᱟ ᱛᱮ, ᱩᱱᱠᱩ ᱠᱚ ᱪᱮᱧᱡᱽ ᱵᱟᱠᱷᱨᱟ ᱛᱮ, ᱢᱤᱫᱴᱮᱱ ᱜᱮ ᱫᱚᱨᱠᱟᱨᱟ ᱟᱵᱚᱣᱟᱜ ᱯᱷᱳᱠᱟᱥ, ᱚᱱᱟ ᱥᱚᱸᱜᱮ ᱥᱚᱸᱜᱮ ᱛᱮ ᱟᱵᱚᱣᱟᱜ ᱞᱟᱭᱤᱯᱷ ᱵᱟᱫᱞᱟᱣ, ᱚᱱᱟ ᱥᱚᱸᱜᱮ ᱥᱚᱸᱜᱮ ᱛᱮ ᱟᱵᱚᱣᱟᱜ ᱥᱟᱱᱛᱟᱲ ᱥᱚᱢᱟᱡᱽ ᱵᱟᱫᱞᱟᱣ ᱦᱩᱭᱩᱜᱼᱟ᱾ ᱥᱳ ᱯᱷᱨᱮᱱᱰ, ᱢᱤᱫᱴᱮᱱ ᱠᱟᱹᱴᱤᱡ ᱠᱟᱹᱴᱤᱡ ᱡᱤᱱᱤᱥ ᱜᱮ ᱟᱵᱚ ᱥᱟᱱᱛᱟᱲ ᱥᱚᱢᱟᱡᱽ ᱮ ᱵᱟᱫᱞᱟᱣ ᱫᱟᱲᱮᱭᱟᱜᱼᱟ, ᱢᱤᱫᱴᱮᱱ ᱦᱚᱲᱟᱜ ᱞᱟᱭᱤᱯᱷ ᱮ ᱪᱮᱧᱡᱽ ᱫᱟᱲᱮᱭᱟᱜᱼᱟ᱾ ᱥᱳ ᱯᱷᱨᱮᱱᱰ, ᱚᱱᱟ ᱤᱭᱟᱹᱛᱮ ᱫᱷᱮᱭᱟᱱ ᱟᱹᱜᱩ ᱫᱚᱨᱠᱟᱨ ᱠᱟᱱᱟ ᱯᱩᱨᱟᱹ ᱱᱤᱭᱟᱹ ᱵᱷᱤᱰᱤᱭᱳ ᱩᱯᱚᱨ ᱨᱮ᱾ ᱥᱳ ᱯᱷᱨᱮᱱᱰ, ᱱᱤᱭᱟᱹ ᱵᱷᱤᱰᱤᱭᱳ ᱧᱮᱞ ᱠᱟᱛᱮ ᱡᱩᱫᱤ ᱢᱚᱡᱽ ᱯᱮ ᱟᱹᱭᱠᱟᱹᱣᱟ, ᱚᱵᱚᱥᱥᱳᱭ ᱞᱟᱭᱤᱠ ᱛᱟᱵᱚᱱ ᱯᱮ ᱟᱨ ᱠᱚᱢᱮᱱᱴ ᱦᱚᱸ ᱤᱢᱟᱹᱧ ᱛᱟᱵᱚᱱ ᱯᱮ, ᱟᱨ ᱡᱟᱹᱥᱛᱤ ᱥᱮ ᱡᱟᱹᱥᱛᱤ ᱱᱤᱭᱟᱹ ᱵᱷᱤᱰᱤᱭᱳ ᱥᱮᱭᱟᱨ ᱛᱟᱵᱚᱱ ᱯᱮ, ᱛᱟᱠᱤ ᱡᱚᱛᱚ ᱦᱚᱲ ᱴᱷᱮᱱ ᱯᱳᱸᱪᱷᱟᱜ᱾ ᱟᱨ ᱱᱤᱭᱟᱹ ᱪᱮᱱᱮᱞ ᱚᱵᱚᱥᱥᱳᱭ ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ, ᱟᱨ ᱱᱳᱴᱤᱯᱷᱤᱠᱮᱥᱚᱱ ᱵᱮᱞ ᱟᱭᱠᱚᱱ ᱦᱚᱸ ᱚᱵᱚᱥᱥᱳᱭ ᱫᱟᱵᱟᱣ ᱠᱟᱛᱮ ᱫᱚᱦᱚ ᱛᱟᱵᱚᱱ ᱯᱮ᱾ ᱟᱨ ᱱᱤᱝᱠᱟ ᱜᱮ ᱟᱨᱦᱚᱸ ᱞᱟᱜᱟᱛᱟᱨ ᱵᱷᱤᱰᱤᱭᱳ ᱦᱤᱡᱩᱜᱼᱟ ᱯᱷᱨᱮᱱᱰ, ᱥᱳ ᱟᱯᱮ ᱣᱟᱪ ᱨᱮ ᱛᱟᱦᱮᱱ ᱛᱟᱵᱚᱱ ᱯᱮ ᱠᱚᱱᱴᱤᱱᱤᱭᱩ, ᱟᱨ ᱡᱟᱹᱥᱛᱤ ᱤᱱᱥᱯᱟᱭᱟᱨ ᱠᱚ ᱛᱟᱵᱚᱱ ᱯᱮ ᱦᱚᱲ, ᱡᱟᱛᱮ ᱥᱟᱵᱥᱠᱨᱟᱭᱤᱵ ᱠᱟᱜ ᱠᱚ, ᱟᱨ ᱡᱟᱹᱥᱛᱤ ᱡᱟᱛᱮ ᱱᱚᱝᱠᱟᱱ ᱵᱷᱤᱰᱤᱭᱳ ᱠᱚ ᱧᱟᱢ ᱤᱫᱤ, ᱱᱚᱣᱟ ᱵᱷᱤᱰᱤᱭᱳ ᱠᱚ ᱧᱟᱢ ᱤᱫᱤ᱾ ᱟᱨ ᱱᱤᱭᱟᱹ ᱥᱚᱸᱜᱮ ᱥᱚᱸᱜᱮ ᱛᱮ ᱤᱧ ᱦᱚᱸ ᱯᱮ ᱜᱚᱲᱚ ᱫᱟᱲᱮᱭᱟᱹᱧ, ᱟᱨ ᱱᱚᱝᱠᱟ ᱞᱮᱠᱟᱛᱮ ᱡᱚᱛᱚ ᱦᱚᱲ ᱴᱷᱮᱱ ᱯᱳᱸᱪᱷᱟᱣ ᱫᱟᱲᱮᱭᱟᱜᱼᱟ᱾ So friend, thank you, thank you, all the best, ᱡᱚᱛᱚ ᱦᱚᱲ ᱟᱭᱢᱟ ᱟᱭᱢᱟ ᱥᱟᱨᱦᱟᱣ᱾